ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱱᱤᱛ ᱢᱤᱫ ᱟᱭᱢᱟ ᱢᱟᱨᱟᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱟᱹᱫᱤᱵᱟᱹᱥᱤ ᱥᱟᱱᱛᱟᱲ ᱦᱚᱲ ᱠᱚ ᱪᱮᱛᱟᱱ ᱨᱮ ᱵᱮᱵᱟᱹᱲᱤᱡ ᱱᱟᱦᱟᱪᱟᱨ, ᱚᱱᱟ ᱥᱟᱶᱛᱮ ᱟᱭᱢᱟ ᱜᱟᱱ ᱠᱟᱛᱷᱟ ᱛᱮ ᱨᱚᱲ ᱥᱤᱸᱜᱤᱡ᱾ ᱛᱚ ᱱᱚᱣᱟ ᱠᱚ ᱤᱫᱤ ᱠᱟᱛᱮ ᱟᱵᱚᱨᱮᱱ ᱤᱭᱩᱴᱤᱭᱩᱵᱟᱨ ᱵᱚᱭᱦᱟ ᱢᱤᱥᱤ ᱠᱚ ᱪᱮᱫ ᱠᱚ ᱪᱤᱠᱟᱹ ᱠᱮᱫᱟ, ᱚᱱᱟ ᱥᱟᱱᱟᱢᱟᱜ ᱤᱧ ᱮᱠᱥᱯᱞᱮᱱ ᱟᱵᱚᱱᱟ᱾ ᱚᱱᱟ ᱥᱟᱶᱛᱮ ᱛᱮᱦᱮᱧ ᱟᱵᱚ ᱴᱷᱮᱱ ᱟᱭᱢᱟ ᱜᱟᱱ ᱱᱤᱭᱩᱡᱽ ᱢᱮᱱᱟᱜᱼᱟ, ᱚᱱᱟ ᱥᱟᱶᱛᱮ ᱢᱩᱪᱟᱹᱫ ᱨᱮ ᱠᱩᱠᱞᱤ ᱨᱮᱱᱟᱜ ᱛᱮᱞᱟ ᱦᱚᱸ᱾ ᱛᱚ ᱛᱮᱦᱮᱧᱟᱜ ᱯᱩᱭᱞᱩ ᱱᱤᱭᱩᱡᱽ ᱞᱟᱜᱟ ᱛᱟᱦᱮᱱ ᱠᱟᱱ ᱛᱟᱵᱚᱱᱟ ᱨᱮᱰᱤᱭᱳ ᱡᱚᱠᱤ ᱥᱤᱠᱷᱟ ᱢᱟᱱᱰᱤ ᱫᱤᱫᱤ ᱛᱟᱹᱠᱤᱱ ᱤᱫᱤ ᱠᱟᱛᱮ᱾ ᱛᱚ ᱨᱮᱰᱤᱭᱳ ᱡᱚᱠᱤ ᱥᱤᱠᱷᱟ ᱢᱟᱱᱰᱤ ᱫᱤᱫᱤ ᱛᱟᱹᱠᱤᱱ ᱯᱷᱮᱥᱵᱩᱠ ᱞᱟᱭᱤᱵᱷ ᱨᱮᱠᱤᱱ ᱦᱮᱡ ᱞᱮᱱᱟ ᱟᱨ ᱚᱸᱰᱮ ᱟᱭᱢᱟ ᱜᱟᱱ ᱟᱯᱰᱮᱴ ᱤᱫᱤ ᱠᱟᱛᱮ ᱠᱤᱱ ᱢᱮᱱ ᱠᱮᱫᱟ᱾ ᱡᱮᱢᱚᱱ ᱫᱚ ᱟᱭᱢᱟ ᱜᱟᱱ ᱜᱚᱝᱠᱮ ᱛᱟᱠᱚ ᱟᱸᱫᱷᱟ ᱯᱟᱹᱛᱭᱟᱹᱣ ᱛᱮᱠᱚ ᱯᱟᱹᱛᱭᱟᱹᱜ ᱠᱟᱱᱟ ᱥᱮ ᱟᱸᱫᱷᱟ ᱯᱟᱹᱛᱭᱟᱹᱣ ᱠᱚ ᱥᱟᱯᱳᱨᱴᱟᱜ ᱠᱟᱱᱟ᱾ ᱠᱤᱪᱷᱩ ᱫᱤᱱ ᱞᱟᱦᱟ ᱨᱮᱜᱮ ᱢᱤᱫ ᱜᱷᱚᱴᱚᱱᱟ ᱦᱮᱡ ᱞᱮᱱ ᱛᱟᱦᱮᱱᱟ, ᱡᱟᱦᱟᱸ ᱫᱚ ᱢᱤᱫ ᱟᱭᱳ ᱦᱚᱲ ᱛᱟᱹᱠᱤᱱ ᱟᱸᱫᱷᱟ ᱯᱟᱹᱛᱭᱟᱹᱣ ᱛᱮ ᱫᱟᱞᱮᱫ ᱠᱤᱱᱟ ᱠᱚ, ᱛᱚᱞᱮᱫ ᱠᱤᱱᱟ ᱠᱚ ᱥᱮ ᱟᱭᱢᱟ ᱜᱟᱱ ᱫᱚᱥ ᱛᱮᱠᱚ ᱫᱚᱥᱮᱫ ᱠᱤᱱ ᱛᱟᱦᱮᱱᱟ᱾ ᱛᱚ ᱚᱱᱟ ᱠᱚ ᱤᱫᱤ ᱠᱟᱛᱮ ᱦᱚᱸᱠᱤᱱ ᱢᱮᱱ ᱠᱮᱫᱟ, ᱢᱮᱱᱠᱷᱟᱱ ᱰᱟᱭᱨᱮᱠᱴ ᱢᱟ ᱵᱟᱝᱠᱤᱱ ᱢᱮᱱ ᱟᱠᱟᱫᱟ᱾ ᱛᱚ ᱫᱮᱞᱟ ᱮᱱᱠᱷᱟᱱ ᱪᱮᱫ ᱠᱤᱱ ᱢᱮᱱ ᱠᱮᱫᱟ ᱚᱱᱟ ᱵᱚᱱ ᱵᱟᱲᱟᱭ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱱᱤᱭᱩᱡᱽ ᱤᱫᱤ ᱠᱟᱛᱮ᱾ ᱱᱤᱛᱚᱜ ᱵᱮᱥ ᱠᱤᱪᱷᱩ ᱫᱤᱱ ᱫᱷᱚᱨᱮ ᱜᱮ ᱱᱚᱣᱟ ᱧᱮᱞᱚᱜ ᱠᱟᱱᱟ, ᱢᱤᱫᱴᱮᱱ ᱟᱸᱫᱷᱟ ᱯᱟᱹᱛᱭᱟᱹᱣ ᱟᱛᱮ ᱟᱹᱰᱤ ᱜᱟᱱ ᱠᱮᱥ ᱱᱚᱝᱠᱟ ᱦᱩᱭ ᱜᱚᱫ ᱟᱠᱟᱱᱟ ᱟᱵᱚᱣᱟᱜ ᱥᱩᱨ ᱥᱩᱯᱩᱨ ᱨᱮ᱾ ᱟᱵᱚ ᱧᱮᱞ ᱠᱟᱫ ᱜᱮᱭᱟ ᱵᱚᱱ, ᱠᱷᱚᱵᱚᱨ ᱠᱚᱨᱮ ᱦᱚᱸ, ᱥᱳᱥᱟᱞ ᱢᱤᱰᱤᱭᱟ ᱠᱚᱨᱮ ᱦᱚᱸ ᱱᱚᱣᱟ ᱠᱚᱨᱮᱱᱟᱜ ᱠᱟᱛᱷᱟ ᱨᱟᱠᱟᱵ ᱠᱟᱱᱟ᱾ ᱡᱟᱦᱟᱸ ᱟᱸᱫᱷᱟ ᱯᱟᱹᱛᱭᱟᱹᱣ ᱠᱚ ᱱᱤᱭᱮ ᱱᱤᱛᱚᱜ ᱦᱚᱸ ᱟᱵᱚ ᱠᱷᱮᱨᱣᱟᱞ ᱦᱚᱯᱚᱱ ᱠᱚᱵᱚᱱ ᱵᱟᱧᱪᱟᱜ ᱠᱟᱱᱟ ᱵᱚᱱ, ᱥᱮ ᱡᱟᱦᱟᱸ ᱟᱸᱫᱷᱟ ᱯᱟᱹᱛᱭᱟᱹᱣ ᱠᱚ ᱟᱛᱮ ᱟᱵᱚ ᱱᱤᱛᱚᱜ ᱫᱷᱟᱹᱵᱤᱡ ᱮᱴᱟᱜ ᱦᱚᱲ ᱪᱮᱛᱟᱱ ᱨᱮ ᱱᱟᱦᱟᱪᱟᱨ ᱵᱚᱱ ᱠᱚᱨᱟᱣ ᱤᱫᱤᱭᱮᱫᱟ᱾ ᱛᱚ ᱱᱚᱣᱟ ᱠᱚ ᱤᱫᱤ ᱠᱟᱛᱮ ᱜᱮ ᱢᱤᱫᱴᱮᱱ, ᱱᱚᱣᱟ ᱠᱚ ᱜᱷᱚᱴᱚᱱᱟ ᱤᱫᱤ ᱠᱟᱛᱮ ᱜᱮ ᱢᱤᱫᱴᱮᱱ ᱠᱟᱹᱦᱱᱤ, ᱡᱟᱦᱟᱸ ᱫᱚ ᱟᱯᱮ ᱥᱟᱱᱟᱢ ᱠᱚ ᱞᱟᱹᱜᱤᱫ ᱛᱮ ᱥᱟᱯᱲᱟᱣ ᱦᱩᱭ ᱠᱟᱱᱟ᱾ ᱟᱥᱚᱜ ᱟᱞᱮ ᱠᱟᱹᱦᱱᱤ ᱯᱮ ᱠᱩᱥᱤᱭᱟᱜᱼᱟ ᱟᱨ ᱠᱟᱹᱴᱤᱡ ᱵᱷᱟᱜᱮ ᱴᱷᱤᱠ ᱪᱤᱱᱛᱟᱹ ᱵᱷᱟᱵᱽᱱᱟ ᱠᱟᱛᱮ ᱯᱮ ᱧᱮᱞᱟ ᱡᱮ ᱚᱠᱟᱴᱟᱜ ᱫᱚ ᱯᱟᱹᱛᱭᱟᱹᱣ ᱠᱟᱱᱟ, ᱚᱠᱟᱴᱟᱜ ᱫᱚ ᱟᱸᱫᱷᱟ ᱯᱟᱹᱛᱭᱟᱹᱣ ᱠᱟᱱᱟ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱢᱟᱹᱱ ᱥᱩᱱᱫᱚᱨ ᱢᱳᱦᱚᱱ ᱜᱚᱝᱠᱮ ᱛᱟᱹᱠᱤᱱ ᱤᱫᱤ ᱠᱟᱛᱮ᱾ ᱢᱟᱹᱱ ᱥᱩᱱᱫᱚᱨ ᱢᱳᱦᱚᱱ ᱜᱚᱝᱠᱮ ᱛᱟᱹᱠᱤᱱ ᱟᱭᱢᱟ ᱫᱤᱱ ᱯᱚᱨ ᱟᱹᱠᱤᱱᱟᱜ ᱭᱩᱴᱤᱭᱩᱵ ᱪᱮᱱᱮᱞ ᱨᱮ ᱢᱤᱫ ᱵᱷᱤᱰᱤᱭᱳ ᱠᱤᱱ ᱟᱹᱜᱩ ᱠᱮᱫᱟ, ᱡᱟᱦᱟᱸ ᱨᱮᱫᱚ ᱢᱤᱫ ᱜᱚᱝᱠᱮ ᱛᱟᱹᱠᱤᱱᱟᱜ ᱠᱩᱠᱞᱤ ᱨᱮᱱᱟᱜ ᱛᱮᱞᱟ ᱠᱤᱱ ᱮᱢ ᱠᱮᱫᱟ᱾ ᱡᱟᱦᱟᱸ ᱠᱩᱠᱞᱤ ᱛᱮᱭᱟᱜ ᱫᱚ ᱛᱟᱦᱮᱸ ᱠᱟᱱᱟ, ᱢᱟᱹᱱ ᱥᱟᱞᱠᱷᱟᱱ ᱢᱩᱨᱢᱩ ᱜᱚᱝᱠᱮ ᱛᱟᱹᱠᱤᱱ ᱟᱭᱢᱟ ᱜᱟᱱ ᱥᱟᱶᱛᱟ ᱥᱚᱢᱟᱡᱽ ᱨᱮᱠᱤᱱ ᱠᱟᱹᱢᱤ ᱠᱟᱱᱟ, ᱢᱮᱱᱠᱷᱟᱱ ᱩᱱᱠᱤᱱᱟᱜ ᱠᱟᱹᱢᱤ ᱠᱟᱹᱴᱤᱡ ᱟᱞᱟᱫᱟ ᱜᱮ ᱧᱮᱞᱚᱜ ᱠᱟᱱᱟ ᱥᱮ ᱟᱞᱟᱫᱟ ᱰᱟᱦᱟᱨ ᱛᱮᱠᱤᱱ ᱤᱫᱤᱭᱮᱫ ᱵᱚᱱ ᱞᱟᱹᱜᱤᱫ᱾ ᱛᱚ ᱚᱱᱟ ᱠᱚ ᱤᱫᱤ ᱠᱟᱛᱮ ᱟᱭᱢᱟ ᱜᱟᱱ ᱫᱩᱠ ᱠᱚ ᱵᱩᱡᱷᱟᱹᱣ ᱮᱫᱟ᱾ ᱛᱚ ᱚᱱᱟ ᱠᱚ ᱤᱫᱤ ᱠᱟᱛᱮ ᱜᱮ ᱢᱟᱹᱱ ᱥᱩᱱᱫᱚᱨ ᱢᱳᱦᱚᱱ ᱜᱚᱝᱠᱮ ᱛᱟᱹᱠᱤᱱ ᱯᱩᱨᱟᱹ ᱠᱤᱱ ᱮᱠᱥᱯᱞᱮᱱ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱢᱟᱹᱱ ᱥᱩᱱᱫᱚᱨ ᱢᱳᱦᱚᱱ ᱜᱚᱝᱠᱮ ᱛᱟᱹᱠᱤᱱ ᱪᱮᱫ ᱠᱤᱱ ᱢᱮᱱ ᱠᱮᱫᱟ᱾ ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱱᱤᱭᱩᱡᱽ ᱤᱫᱤ ᱠᱟᱛᱮ᱾ ᱡᱟᱦᱟᱸᱭ ᱢᱮᱱᱟ ᱚᱱᱟ ᱠᱚ ᱠᱟᱹᱢᱤᱭᱟ, ᱯᱷᱮᱨ ᱥᱟᱞᱠᱷᱟᱱᱟᱜ ᱫᱚ ᱵᱟᱹᱱᱩᱜ ᱛᱟᱭᱟ᱾ ᱱᱟ ᱩᱱᱤᱭᱟᱜ ᱫᱷᱚᱨᱚᱢ ᱢᱮᱱᱟᱜ ᱛᱟᱭᱟ, ᱱᱟ ᱥᱟᱶᱛᱟ ᱢᱮᱱᱟᱜ ᱛᱟᱭᱟ, ᱪᱮᱫ ᱦᱚᱸ ᱛᱟᱭ ᱵᱟᱹᱱᱩᱜ᱾ ᱚᱠᱚᱭ ᱢᱟᱹᱡᱷᱤ ᱦᱚᱯᱚᱱ ᱠᱟᱱᱛᱮ? ᱚᱱᱟ ᱦᱚᱸ ᱵᱟᱹᱱᱩᱜ᱾ ᱡᱟᱦᱟᱸ ᱢᱟᱹᱡᱷᱤ ᱦᱚᱯᱚᱱ ᱡᱟᱦᱟᱸᱭ ᱵᱟᱝ ᱠᱟᱱᱟ, ᱩᱱᱤ ᱫᱚ ᱪᱮᱫ ᱥᱟᱶᱛᱟ ᱢᱮᱱᱟᱜ ᱛᱟᱭᱟ? ᱟᱡ ᱡᱟᱦᱟᱸ ᱡᱟᱦᱮᱨ ᱨᱮᱜᱮ ᱵᱟᱭ ᱵᱚᱸᱜᱟ ᱵᱩᱨᱩᱜᱼᱟ, ᱩᱱᱤ ᱫᱚ ᱟᱨ ᱪᱮᱫ ᱫᱷᱚᱨᱚᱢ ᱛᱟᱭ ᱢᱮᱱᱟᱜᱼᱟ? ᱚᱱᱮ ᱦᱚᱞᱟ ᱢᱟᱫᱷᱮᱨ ᱯᱮ ᱧᱮᱞᱮᱫ ᱦᱩᱞ ᱢᱟᱦᱟ ᱨᱮ ᱪᱚᱯᱚᱞ ᱦᱚᱨᱚᱜ ᱠᱟᱛᱮ, ᱴᱮᱱᱤᱥ ᱦᱚᱨᱚᱜ ᱠᱟᱛᱮ, ᱠᱷᱟᱹᱞᱤ ᱫᱮᱠᱷᱟᱣ ᱧᱚᱜ ᱦᱚᱪᱚ, ᱱᱚᱝᱠᱟ ᱧᱚᱜ ᱠᱟᱜᱼᱟᱭ ᱟᱨ ᱠᱮᱢᱮᱨᱟ ᱥᱮᱫ ᱮ ᱠᱚᱭᱚᱜ ᱠᱟᱜᱼᱟ, ᱵᱟᱭ ᱥᱟᱵ ᱧᱚᱜ ᱠᱟᱜᱼᱟ ᱚᱱᱟ ᱯᱷᱳᱴᱳ ᱨᱮ᱾ ᱚᱱᱟ ᱦᱚᱸ ᱯᱷᱳᱴᱳ ᱫᱚ ᱵᱟᱝ ᱠᱟᱱᱟ ᱟᱹᱠᱤᱱᱟᱜ ᱫᱚ, ᱚᱱᱟ ᱤᱭᱟᱹ ᱠᱟᱱᱟ, ᱰᱟᱠᱚ ᱴᱤᱠᱤᱴ, ᱢᱟᱱᱮ ᱯᱳᱥᱴᱟᱞ ᱴᱤᱠᱤᱴ, ᱚᱱᱟ ᱱᱚᱝᱠᱟ ᱧᱚᱜ ᱠᱟᱜᱼᱟ᱾ ᱵᱟᱝᱟ, ᱤᱧ ᱦᱚᱸᱧ ᱥᱮᱵᱟᱭᱮᱫ ᱠᱤᱱᱟ᱾ ᱟᱱᱛᱚᱨᱤᱠ ᱛᱟᱭ ᱵᱚᱸᱜᱟ ᱵᱩᱨᱩ ᱩᱭᱦᱟᱹᱨ ᱛᱟᱭ ᱫᱚ ᱩᱱᱤ ᱫᱚ ᱵᱟᱹᱱᱩᱜ ᱟᱹᱱᱤᱡ, ᱩᱱᱤ ᱫᱚ ᱤᱧ ᱜᱮ ᱵᱚᱸᱜᱟ, ᱤᱧ ᱜᱮ ᱵᱩᱨᱩ, ᱵᱟᱥ᱾ ᱚᱱᱟᱭ ᱩᱭᱦᱟᱹᱨᱚᱜᱼᱟ᱾ ᱵᱟᱯᱮ ᱧᱮᱞ ᱟᱠᱟᱫ ᱪᱮᱫ ᱞᱮᱠᱟ ᱠᱚ ᱥᱮᱵᱟᱭᱮᱭᱟ? ᱯᱷᱳᱴᱳ ᱛᱮ ᱠᱚ ᱥᱮᱵᱟᱭᱟ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱟᱜᱟ ᱛᱟᱦᱮᱱ ᱠᱟᱱ ᱛᱟᱵᱚᱱᱟ, ᱡᱟᱦᱟᱸᱭ ᱠᱚ ᱢᱟᱫᱽᱫᱷᱚᱢᱤᱠ ᱠᱷᱚᱱ HS ᱨᱮᱵᱚᱱ ᱨᱟᱠᱟᱵ ᱞᱟᱹᱜᱤᱫ ᱛᱮ ᱯᱷᱨᱤ ᱛᱮ ᱢᱤᱫ ᱵᱟᱨ ᱯᱚᱛᱚᱵ ᱵᱚᱱ ᱧᱟᱢ ᱫᱟᱲᱮᱭᱟᱜᱼᱟ᱾ ᱦᱮᱸ ᱵᱚᱭᱦᱟ ᱠᱚ, ᱢᱟᱞᱟ ᱯᱚᱛᱟᱢ ᱤᱭᱩᱴᱤᱭᱩᱵ ᱪᱮᱱᱮᱞ ᱛᱟᱹᱠᱤᱱ ᱢᱤᱫ ᱵᱷᱤᱰᱤᱭᱳ ᱠᱤᱱ ᱟᱯᱞᱳᱰ ᱟᱠᱟᱫᱟ, ᱡᱟᱦᱟᱸ ᱫᱚ ᱠᱳᱵᱷᱤᱰ ᱨᱮᱱᱟᱜ ᱦᱮᱞᱯ ᱵᱷᱤᱰᱤᱭᱳ ᱠᱟᱱᱟ᱾ ᱛᱚ ᱡᱟᱦᱟᱸᱭ ᱠᱚ ᱢᱟᱫᱽᱫᱷᱚᱢᱤᱠ ᱠᱷᱚᱱ HS ᱨᱮᱵᱚᱱ ᱨᱟᱠᱟᱵ ᱞᱟᱹᱜᱤᱫ ᱛᱮ ᱦᱩᱭ ᱫᱟᱲᱮᱭᱟᱜᱼᱟ ᱢᱤᱫ ᱵᱟᱨ ᱯᱚᱛᱚᱵ ᱯᱷᱨᱤ ᱛᱮᱵᱚᱱ ᱧᱟᱢ ᱫᱟᱲᱮᱭᱟᱜᱼᱟ᱾ ᱛᱚ ᱚᱱᱟ ᱪᱤᱠᱟᱹᱛᱮ, ᱪᱮᱫ ᱞᱮᱠᱟ ᱛᱮᱵᱚᱱ ᱧᱟᱢᱟ, ᱞᱤᱝᱠ ᱰᱤᱥᱠᱨᱤᱯᱥᱚᱱ ᱨᱮ ᱢᱮᱱᱟᱜᱼᱟ ᱚᱱᱟ ᱵᱷᱤᱰᱤᱭᱳ ᱨᱮᱱᱟᱜ, ᱚᱱᱟ ᱵᱷᱤᱰᱤᱭᱳ ᱧᱮᱞ ᱠᱟᱛᱮ ᱥᱟᱱᱟᱢᱟᱜ ᱰᱤᱴᱮᱞᱥ ᱵᱚᱱ ᱵᱟᱲᱟᱭ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱟᱜᱟ ᱛᱮ ᱛᱟᱦᱮᱱ ᱠᱟᱱᱟ, ᱱᱤᱛ ᱧᱮᱞᱚᱜ ᱠᱟᱱᱟ ᱟᱹᱫᱤᱵᱟᱹᱥᱤ ᱥᱟᱱᱛᱟᱲ ᱠᱚ ᱪᱮᱛᱟᱱ ᱨᱮ ᱵᱮᱵᱟᱹᱲᱤᱡ ᱱᱟᱦᱟᱪᱟᱨ ᱥᱮ ᱟᱭᱢᱟ ᱜᱟᱱ ᱠᱟᱛᱷᱟ ᱛᱮ ᱨᱚᱲ ᱥᱤᱬᱤᱡ᱾ ᱛᱚ ᱱᱚᱣᱟ ᱠᱚ ᱤᱫᱤ ᱠᱟᱛᱮ ᱟᱭᱢᱟ ᱜᱟᱱ ᱤᱭᱩᱴᱤᱭᱩᱵᱟᱨ ᱠᱚ ᱥᱮ ᱟᱵᱚᱨᱮᱱ ᱡᱟᱦᱟᱸᱭ ᱠᱚ ᱨᱳᱥᱴᱟᱨ ᱤᱭᱩᱴᱤᱭᱩᱵᱟᱨ ᱠᱚ ᱢᱮᱱᱟᱜ ᱠᱚᱣᱟ, ᱱᱩᱠᱩ ᱠᱚ ᱨᱳᱥᱴ ᱮᱫ ᱠᱚᱣᱟ ᱠᱚ᱾ ᱠᱤᱪᱷᱩ ᱫᱤᱱ ᱞᱟᱦᱟ ᱨᱮᱜᱮ ᱥᱟᱱᱛᱟᱞᱤ ᱵᱨᱳ ᱛᱟᱹᱠᱤᱱ ᱦᱚᱸ ᱱᱚᱣᱟ ᱠᱚ ᱤᱫᱤ ᱠᱟᱛᱮ ᱢᱤᱫ ᱵᱷᱤᱰᱤᱭᱳ ᱠᱤᱱ ᱟᱹᱜᱩ ᱞᱮᱫᱟ, ᱡᱟᱦᱟᱸ ᱫᱚ ᱨᱳᱥᱴᱤᱝ ᱵᱷᱤᱰᱤᱭᱳ ᱛᱟᱦᱮᱸ ᱠᱟᱱᱟ᱾ ᱚᱱᱟ ᱥᱟᱶᱛᱮ ᱞᱩᱨᱩ ᱜᱟᱹᱭ ᱤᱭᱩᱴᱤᱭᱩᱵ ᱪᱮᱱᱮᱞ ᱛᱟᱹᱠᱤᱱ ᱦᱚᱸ ᱢᱤᱫ ᱪᱷᱟᱹᱛᱤᱠ ᱤᱭᱩᱴᱤᱭᱩᱵᱟᱨ ᱠᱤᱱ ᱨᱳᱥᱴ ᱟᱠᱟᱫᱮᱭᱟ, ᱪᱮᱫᱟᱜ ᱥᱮ ᱥᱟᱱᱛᱟᱲ ᱥᱮ ᱟᱹᱫᱤᱵᱟᱹᱥᱤ ᱠᱚᱣᱟᱜ ᱧᱩᱛᱩᱢ ᱛᱮ ᱟᱭᱢᱟ ᱜᱟᱱ ᱵᱮᱵᱟᱹᱲᱤᱡ ᱠᱟᱛᱷᱟᱭ ᱢᱮᱱ ᱞᱮᱫ ᱠᱷᱟᱹᱛᱤᱨ ᱮ᱾ ᱛᱚ ᱚᱱᱟ ᱵᱷᱤᱰᱤᱭᱳ ᱨᱮ ᱟᱭᱢᱟ ᱜᱟᱱ ᱠᱚᱢᱮᱱᱴ, ᱚᱱᱟ ᱥᱟᱶᱛᱮ ᱟᱭᱢᱟ ᱜᱟᱱ ᱥᱟᱯᱳᱨᱴ ᱠᱤᱱ ᱧᱟᱢ ᱟᱠᱟᱫᱟ, ᱚᱱᱟ ᱥᱟᱶᱛᱮ ᱞᱟᱭᱤᱠ ᱠᱤᱱ ᱧᱟᱢ ᱟᱠᱟᱫᱟ᱾ ᱚᱱᱟ ᱥᱟᱶᱛᱮ ᱵᱚᱱ ᱧᱮᱞ ᱫᱟᱲᱮᱭᱟᱜᱼᱟ ᱱᱚᱣᱟ ᱞᱟᱦᱟ ᱵᱷᱤᱰᱤᱭᱳ ᱨᱮ ᱡᱟᱦᱟᱸ ᱫᱚ ᱨᱚᱢᱮᱥ ᱫᱟ ᱛᱟᱹᱠᱤᱱ ᱠᱚ ᱨᱳᱥᱴ ᱞᱮᱫ ᱠᱤᱱᱟ, ᱚᱱᱟ ᱵᱷᱤᱰᱤᱭᱳ ᱨᱮ ᱟᱭᱢᱟ ᱜᱟᱱ ᱰᱤᱥᱞᱟᱭᱤᱠ, ᱚᱱᱟ ᱥᱟᱶᱛᱮ ᱟᱭᱢᱟ ᱜᱟᱱ ᱦᱮᱴ ᱠᱚᱢᱮᱱᱴ ᱠᱤᱱ ᱧᱟᱢ ᱞᱮᱫ ᱛᱟᱦᱮᱸᱱ᱾ ᱚᱱᱟ ᱥᱟᱶᱛᱮ ᱚᱱᱟ ᱠᱚ ᱤᱫᱤ ᱠᱟᱛᱮ ᱟᱭᱢᱟ ᱜᱟᱱ ᱨᱤᱯᱞᱟᱭ ᱵᱷᱤᱰᱤᱭᱳ ᱦᱚᱸ ᱛᱮᱭᱟᱨ ᱞᱮᱱ ᱛᱟᱦᱮᱸᱱ᱾ ᱡᱮᱢᱚᱱ ᱫᱚ ᱟᱢ ᱦᱟᱲᱟᱢᱵᱟ ᱤᱭᱩᱴᱤᱭᱩᱵ ᱪᱮᱱᱮᱞ ᱢᱤᱫ ᱨᱤᱯᱞᱟᱭ ᱵᱷᱤᱰᱤᱭᱳ ᱛᱮᱭᱟᱨ ᱞᱮᱫᱟᱭ, ᱚᱱᱟ ᱥᱟᱶᱛᱮ ᱵᱟᱨᱭᱟ ᱤᱭᱩᱴᱤᱭᱩᱵᱟᱨ ᱴᱷᱮᱱᱮ ᱱᱮᱦᱚᱨ ᱞᱮᱱ ᱛᱟᱦᱮᱸᱱ ᱡᱮ ᱵᱷᱤᱰᱤᱭᱳ ᱛᱮᱭᱟᱨ ᱢᱟᱠᱤᱱ ᱢᱮᱱᱛᱮ᱾ ᱢᱤᱫ ᱫᱚ ᱦᱩᱭᱩᱜ ᱠᱟᱱᱟᱭ ᱟᱹᱫᱤᱢ ᱡᱩᱢᱤᱫ ᱤᱭᱩᱴᱤᱭᱩᱵ ᱪᱮᱱᱮᱞ, ᱚᱱᱟ ᱥᱟᱶᱛᱮ ᱫᱚᱥᱟᱨ ᱫᱚ ᱦᱩᱭᱩᱜ ᱠᱟᱱᱟᱭ ᱥᱟᱱᱛᱟᱲ ᱠᱚᱣᱟᱜ ᱩᱯᱨᱩᱢ ᱤᱭᱩᱴᱤᱭᱩᱵ ᱪᱮᱱᱮᱞ᱾ ᱚᱱᱟ ᱥᱟᱶᱛᱮ ᱞᱩᱨᱩ ᱜᱟᱹᱭ ᱤᱭᱩᱴᱤᱭᱩᱵ ᱪᱮᱱᱮᱞ ᱟᱜ ᱵᱷᱤᱰᱤᱭᱳ ᱨᱮ ᱨᱚᱢᱮᱥ ᱫᱟ ᱛᱟᱹᱠᱤᱱ ᱠᱤᱱ ᱠᱚᱢᱮᱱᱴ ᱞᱮᱫ ᱛᱟᱦᱮᱸᱱᱟ, ᱡᱟᱦᱟᱸ ᱨᱮᱫᱚ ᱠᱤᱱ ᱢᱮᱱᱮᱫ ᱛᱟᱦᱮᱸᱱ ᱡᱮ ᱮᱰᱨᱮᱥ ᱫᱮ ᱢᱮᱱᱛᱮ᱾ ᱮᱱᱠᱷᱟᱱ ᱞᱩᱨᱩ ᱜᱟᱹᱭ ᱛᱟᱹᱠᱤᱱ ᱟᱹᱠᱤᱱᱟᱜ ᱡᱟᱦᱟᱸ ᱤᱢᱮᱞ ID ᱛᱟᱦᱮᱸ ᱠᱟᱱᱟ, ᱚᱱᱟ ᱠᱤᱱ ᱥᱮᱭᱟᱨ ᱟᱠᱟᱫᱟ᱾ ᱚᱱᱟ ᱛᱟᱭᱚᱢ ᱨᱚᱢᱮᱥ ᱫᱟ ᱛᱟᱹᱠᱤᱱ ᱚᱱᱟ ᱠᱚᱢᱮᱱᱴ ᱵᱚᱠᱥ ᱨᱮᱜᱮ ᱟᱹᱠᱤᱱᱟᱜ ᱯᱷᱳᱱ ᱱᱟᱢᱵᱟᱨ ᱦᱚᱸᱠᱤᱱ ᱥᱮᱭᱟᱨ ᱞᱮᱫ ᱛᱟᱦᱮᱸᱱᱟ᱾ ᱛᱚ ᱟᱥᱚᱜ ᱠᱟᱹᱱᱟᱹᱧ ᱚᱱᱟ ᱠᱚ ᱤᱫᱤ ᱠᱟᱛᱮ ᱥᱟᱱᱟᱢᱟᱜ ᱯᱨᱚᱵᱞᱮᱢ ᱢᱮᱴᱟᱣ ᱟᱠᱟᱱᱟ᱾ ᱛᱚ ᱫᱮᱞᱟ ᱮᱱᱠᱷᱟᱱ ᱛᱮᱦᱮᱧ ᱵᱚᱱ ᱵᱟᱲᱟᱭ ᱞᱮᱜᱮ ᱠᱤᱪᱷᱩ ᱜᱟᱱ ᱤᱱᱴᱟᱨᱮᱥᱴᱤᱝ ᱤᱱᱴᱟᱨᱮᱥᱴᱤᱝ ᱠᱚᱢᱮᱱᱴ ᱨᱮᱱᱟᱜ ᱛᱮᱞᱟ᱾ ᱛᱚ ᱯᱩᱭᱞᱩ ᱨᱮ ᱠᱚᱢᱮᱱᱴ ᱟᱠᱟᱫᱟᱭ ᱤᱱᱴᱟᱨᱱᱮᱥᱱᱟᱞ ᱥᱟᱱᱛᱟᱞᱤ ᱤᱭᱩᱴᱤᱭᱩᱵ ᱪᱮᱱᱮᱞ, ᱡᱟᱦᱟᱸᱭ ᱫᱚ ᱢᱮᱱ ᱮᱫᱟᱭ, "ᱫᱟᱫᱟ, ᱟᱹᱵᱤᱱᱟᱜ ᱟᱹᱛᱩ ᱨᱮᱱᱟᱜ ᱧᱩᱛᱩᱢ ᱫᱚ ᱪᱮᱫ?" ᱛᱚ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱞᱫᱟ ᱟᱨ ᱠᱮᱥᱤᱭᱟᱲᱤ ᱛᱟᱞᱟᱢᱟᱞᱟ ᱨᱮ ᱟᱞᱮᱭᱟᱜ ᱟᱹᱛᱩ᱾ ᱟᱨ ᱡᱩᱫᱤ ᱰᱤᱴᱮᱞᱥ ᱵᱷᱟᱵᱛᱮ ᱵᱟᱲᱟᱭ ᱥᱟᱱᱟᱭᱮᱫ ᱵᱮᱱᱟ, ᱤᱱᱥᱴᱟᱜᱨᱟᱢ ᱨᱮᱵᱤᱱ ᱢᱮᱥᱮᱡᱽ ᱫᱟᱲᱮᱭᱟᱜᱼᱟ, ᱚᱸᱰᱮ ᱞᱤᱧ ᱢᱮᱛᱟ ᱵᱤᱱᱟ᱾ ᱚᱱᱟ ᱛᱟᱭᱚᱢ ᱜᱚᱨᱚᱢ ᱠᱚᱨᱟ ᱚᱯᱷᱤᱥᱤᱭᱟᱞ ᱤᱭᱩᱴᱤᱭᱩᱵ ᱪᱮᱱᱮᱞ ᱠᱤᱱ ᱢᱮᱱ ᱮᱫᱟ, "ᱫᱟᱫᱟ, ᱫᱷᱚᱨᱚᱢ ᱤᱫᱤᱭᱟᱛᱮ ᱱᱤᱭᱩᱡᱽ ᱟᱹᱜᱩᱭ ᱵᱤᱱ᱾" ᱛᱚ ᱫᱟᱫᱟ, ᱫᱷᱚᱨᱚᱢ ᱤᱫᱤᱭᱟᱛᱮ ᱱᱤᱭᱩᱡᱽ ᱠᱚ ᱵᱟᱝ ᱧᱟᱢᱚᱜ ᱠᱟᱱᱟ, ᱡᱩᱫᱤ ᱟᱹᱵᱤᱱ ᱴᱷᱮᱱ ᱢᱮᱱᱟᱜ ᱠᱷᱟᱱ ᱵᱷᱮᱡᱟᱭ ᱵᱤᱱ᱾ ᱰᱤᱥᱠᱨᱤᱯᱥᱚᱱ ᱨᱮ ᱥᱟᱱᱟᱢᱟᱜ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱵᱤᱱ ᱵᱷᱮᱡᱟ ᱫᱟᱲᱮᱭᱟᱜᱼᱟ ᱟᱨ ᱚᱵᱚᱥᱥᱳᱭ ᱠᱨᱮᱰᱤᱴ ᱦᱚᱸᱧ ᱮᱢᱟ ᱵᱤᱱᱟ᱾ ᱱᱚᱣᱟ ᱛᱟᱭᱚᱢ ᱥᱟᱱᱛᱟᱞᱤ ᱴᱮᱠᱱᱤᱠᱮᱞ ᱤᱭᱩᱴᱤᱭᱩᱵ ᱪᱮᱱᱮᱞ ᱛᱟᱹᱠᱤᱱ ᱠᱤᱱ ᱢᱮᱱ ᱮᱫᱟ, "ᱫᱟᱫᱟ, ᱥᱟᱱᱛᱟᱞᱤ ᱤᱭᱩᱴᱤᱭᱩᱵ ᱪᱮᱱᱮᱞ ᱢᱩᱫᱽᱨᱮ ᱚᱠᱟᱴᱟᱜ ᱵᱮᱥᱴ ᱪᱮᱱᱮᱞ ᱢᱮᱱᱛᱮ ᱞᱮᱠᱷᱟᱜᱼᱟ?" ᱛᱚ ᱥᱟᱱᱟᱢ ᱤᱭᱩᱴᱤᱭᱩᱵ ᱪᱮᱱᱮᱞ ᱜᱮ ᱵᱮᱥᱴ ᱜᱮᱭᱟ, ᱥᱟᱱᱟᱢ ᱦᱚᱲ ᱜᱮ ᱟᱹᱰᱤ ᱱᱟᱯᱟᱭ ᱱᱟᱯᱟᱭ ᱵᱷᱤᱰᱤᱭᱳ ᱵᱚᱱ ᱛᱮᱭᱟᱨ ᱮᱫᱟ᱾ ᱤᱧ ᱫᱩᱧ ᱟᱥᱚᱜᱼᱟ ᱟᱨᱦᱚᱸ ᱱᱟᱯᱟᱭ ᱠᱷᱚᱱ ᱱᱟᱯᱟᱭ ᱵᱷᱤᱰᱤᱭᱳ ᱵᱚᱱ ᱛᱮᱭᱟᱨ ᱢᱟ᱾ ᱟᱨ ᱦᱮᱸ, ᱡᱩᱫᱤ ᱵᱚᱱ ᱢᱚᱱᱮᱭᱟ ᱡᱮ ᱡᱩᱫᱤ ᱤᱧ ᱢᱮᱱᱟᱹᱧ ᱡᱮ ᱱᱚᱣᱟ ᱪᱮᱱᱮᱞ ᱵᱮᱥᱴ ᱜᱮᱭᱟ, ᱚᱱᱟ ᱫᱚ ᱤᱧᱟᱹᱜ ᱢᱟᱭᱤᱱᱰ ᱥᱮᱴᱟᱯ ᱛᱤᱧ ᱢᱮᱱ ᱮᱫᱟ ᱱᱚᱣᱟ ᱪᱮᱱᱮᱞ ᱵᱮᱥᱴ ᱜᱮᱭᱟ᱾ ᱦᱩᱭ ᱫᱟᱲᱮᱭᱟᱜᱼᱟ ᱮᱴᱟᱜ ᱦᱚᱲᱟᱜ ᱚᱱᱟ ᱪᱮᱱᱮᱞ ᱵᱟᱭ ᱠᱩᱥᱤᱭᱟᱜᱼᱟᱭ, ᱦᱩᱭ ᱫᱟᱲᱮᱭᱟᱜᱼᱟ ᱤᱧ ᱚᱠᱟᱧ ᱠᱩᱥᱤᱭᱟᱜᱼᱟ ᱮᱴᱟᱜ ᱦᱚᱲ ᱚᱱᱟ ᱵᱟᱭ ᱠᱩᱥᱤᱭᱟᱜᱼᱟᱭ, ᱦᱩᱭ ᱫᱟᱲᱮᱭᱟᱜᱼᱟ ᱟᱢ ᱚᱠᱟᱴᱟᱜ ᱮᱢ ᱠᱩᱥᱤᱭᱟᱜᱼᱟ ᱚᱱᱟ ᱤᱧ ᱵᱟᱹᱧ ᱠᱩᱥᱤᱭᱟᱜᱼᱟ, ᱪᱮᱫᱟᱜ ᱥᱮ ᱡᱷᱚᱛᱚ ᱦᱚᱲᱟᱜ ᱢᱟᱭᱤᱱᱰ ᱥᱮᱴᱟᱯ ᱟᱞᱟᱫᱟ ᱜᱮᱭᱟ᱾ ᱚᱱᱟ ᱞᱟᱹᱜᱤᱫ ᱛᱮ ᱤᱧ ᱛᱚᱨᱚᱯ ᱠᱷᱚᱱᱟᱜ ᱫᱚ ᱡᱷᱚᱛᱚ ᱦᱚᱲᱟᱜ ᱪᱮᱱᱮᱞ ᱜᱮ ᱵᱮᱥᱴ ᱜᱮᱭᱟ᱾ ᱟᱨᱦᱚᱸᱧ ᱟᱥᱚᱜᱼᱟ ᱱᱟᱯᱟᱭ ᱠᱷᱚᱱ ᱱᱟᱯᱟᱭ ᱵᱷᱤᱰᱤᱭᱳ ᱛᱮᱭᱟᱨ ᱛᱟᱵᱚᱱ ᱯᱮ᱾ ᱱᱚᱣᱟ ᱛᱟᱭᱚᱢ ᱵᱤ ᱵᱚᱭ BS Murmu ᱛᱟᱹᱠᱤᱱ ᱠᱤᱱ ᱢᱮᱱ ᱮᱫᱟ, "ᱫᱟᱫᱟ, ᱤᱭᱩᱴᱤᱭᱩᱵ ᱠᱷᱚᱱᱟᱜ ᱫᱚ ᱯᱚᱭᱥᱟ ᱪᱤᱠᱟᱹ ᱞᱮᱠᱟᱛᱮ ᱧᱟᱢᱚᱜᱼᱟ?" ᱛᱚ ᱱᱚᱣᱟ ᱤᱫᱤ ᱠᱟᱛᱮ ᱢᱤᱫ ᱰᱮᱰᱤᱠᱮᱴᱮᱰ ᱵᱷᱤᱰᱤᱭᱳ ᱦᱤᱡᱩᱜ ᱞᱟᱹᱜᱤᱫ ᱮ, ᱚᱱᱟ ᱥᱟᱶᱛᱮ ᱥᱟᱱᱛᱟᱞᱤ ᱵᱨᱳ ᱥᱟᱞᱟᱜ ᱢᱤᱫ ᱠᱚᱞᱟᱵ ᱵᱷᱤᱰᱤᱭᱳ ᱦᱤᱡᱩᱜ ᱞᱟᱹᱜᱤᱫ ᱮ᱾ ᱛᱚ ᱱᱚᱣᱟ ᱵᱷᱤᱰᱤᱭᱳ ᱨᱮᱦᱚᱸ ᱠᱚᱢᱮᱱᱴ ᱛᱟᱵᱚᱱ ᱯᱮ, ᱱᱮᱠᱥᱴ ᱵᱷᱤᱰᱤᱭᱳ ᱨᱮ ᱱᱚᱣᱟ ᱨᱮᱱᱟᱜ ᱛᱮᱞᱟᱧ ᱮᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾